ᱢᱤᱫᱴᱮᱱ ᱵᱤᱦᱟᱨ ᱯᱨᱚᱫᱮᱥ ᱚᱫᱷᱭᱚᱠᱥ ᱮᱢ ᱛᱟᱦᱮᱸ ᱠᱟᱱᱟ, ᱞᱟᱦᱟᱛᱮ ᱥᱮᱸᱜᱮᱞ ᱚᱵᱷᱤᱭᱟᱱ ᱪᱮᱫᱟᱜ ᱮᱢ ᱟᱲᱟᱜ ᱜᱤᱰᱤ ᱠᱮᱫᱟ? ᱠᱷᱚᱱ ᱵᱟᱝ ᱫᱩᱥᱤ ᱠᱟᱛᱮ ᱤᱧ ᱱᱤᱭᱟᱹ ᱤᱥᱛᱚᱯᱷᱟᱧ ᱮᱢ ᱟᱠᱟᱫᱼᱟ, ᱚᱸᱰᱮ ᱠᱷᱚᱱ ᱤᱧ ᱵᱷᱮᱜᱟᱨ ᱮᱱᱟ᱾ ᱞᱮᱠᱤᱱ ᱱᱤᱭᱟᱹ ᱠᱟᱱᱟ ᱠᱤ ᱛᱮᱦᱮᱧ ᱫᱷᱟᱹᱨᱛᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱟᱦᱟᱸ ᱫᱚ ᱫᱤᱥᱟ ᱱᱤᱨᱫᱮᱥ ᱮ ᱞᱟᱹᱭ ᱠᱟᱜ, ᱫᱮᱞᱟ ᱫᱷᱟᱹᱨᱛᱤ ᱡᱟᱠᱟᱛ ᱨᱮᱱᱟᱜ ᱟᱹᱫᱤᱵᱟᱹᱥᱤ ᱵᱚᱱ ᱡᱩᱢᱤᱫᱚᱜᱼᱟ ᱟᱨ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱚᱱ ᱞᱟᱹᱲᱦᱟᱹᱭᱟ᱾ ᱡᱩᱢᱤᱫᱚᱜᱼᱟ ᱟᱨ ᱡᱩᱢᱤᱫ ᱠᱟᱛᱮ ᱮᱠᱛᱟ ᱠᱟᱛᱮ ᱟᱯᱮ ᱠᱚᱣᱟᱜ ᱡᱟᱦᱟᱸ ᱢᱩᱫᱽᱫᱟ ᱢᱮᱱᱟᱜᱼᱟ ᱟᱨ ᱚᱱᱟ ᱥᱟᱞᱟ ᱵᱟᱪᱷᱟᱣ ᱠᱟᱛᱮ ᱥᱚᱨᱠᱟᱨ ᱥᱟᱞᱟᱜ ᱵᱚᱱ ᱞᱟᱹᱲᱦᱟᱹᱭᱟ ᱟᱨ ᱵᱚᱱ ᱟᱱᱫᱳᱞᱚᱱᱟ᱾ ᱟᱭᱩ ᱡᱚᱱᱟ ᱠᱚ ᱱᱤᱭᱟᱹ ᱢᱚᱧᱪ ᱨᱮ ᱱᱤᱭᱟᱹ ᱥᱚᱢᱟᱡᱽ ᱞᱟᱹᱜᱤᱫ ᱛᱮ ᱪᱮᱫᱟᱜ ᱵᱟᱠᱚ ᱦᱤᱡᱩᱜ ᱠᱟᱱᱟ? ᱱᱤᱭᱟᱹ NH news ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱹᱜᱩ ᱟᱠᱟᱫ ᱯᱮᱭᱟ ᱱᱤᱭᱟᱹ ᱯᱩᱨᱱᱤᱭᱟ ᱟᱨ ᱱᱤᱭᱟᱹ ᱥᱨᱤᱱᱚᱜᱚᱨ ᱯᱨᱚᱠᱷᱚᱸᱰ ᱟᱨ ᱱᱤᱭᱟᱹ ᱢᱚᱪᱲᱟᱦᱚ ᱟᱛᱳ ᱨᱮ᱾ ᱟᱨ ᱱᱚᱰᱮ ᱜᱮ ᱢᱤᱫᱴᱮᱱ ᱨᱟᱡᱽ ᱥᱛᱚᱨ ᱨᱮᱭᱟᱜ, ᱵᱚᱞᱮ ᱨᱟᱡᱽ ᱥᱛᱚᱨ ᱨᱮᱭᱟᱜ ᱢᱟᱹᱡᱷᱤ ᱯᱟᱨᱜᱟᱱᱟ ᱫᱷᱟᱨᱢᱤᱠ ᱥᱚᱢᱢᱮᱞᱚᱱ ᱦᱩᱭᱩᱜ ᱠᱟᱱᱟ᱾ ᱟᱨ ᱱᱤᱭᱟᱹ ᱫᱚ ᱦᱩᱭᱩᱜ ᱠᱟᱱᱟ ᱟᱹᱫᱤᱵᱟᱹᱥᱤ, ᱪᱮᱫ ᱱᱟᱦᱟᱜ ᱟᱹᱫᱤᱵᱟᱹᱥᱤ ᱪᱮᱫ ᱠᱟᱱᱟ? ᱚᱸᱰᱮ ᱵᱟᱝ ᱚᱞ ᱠᱟᱱᱟ᱾ ᱟᱹᱫᱤᱵᱟᱹᱥᱤ ᱚᱫᱷᱤᱠᱟᱨ ᱥᱚᱝᱜᱷᱚᱨᱥ ᱢᱳᱨᱪᱟ ᱠᱷᱚᱡ ᱚᱱᱟ ᱵᱤᱱᱟᱹᱛᱟᱹᱞᱤ ᱱᱚᱰᱮ ᱯᱨᱳᱜᱨᱟᱢ ᱦᱩᱭᱩᱜ ᱠᱟᱱᱟ᱾ ᱨᱟᱡᱽ ᱥᱛᱚᱨ ᱨᱮᱭᱟᱜ ᱢᱟᱹᱡᱷᱤ ᱯᱟᱨᱜᱟᱱᱟ ᱥᱚᱢᱢᱮᱞᱚᱱ ᱠᱚ ᱦᱩᱭ ᱦᱚᱪᱚᱭᱮᱫᱟ᱾ ᱟᱹᱰᱤ ᱫᱷᱩᱢᱫᱷᱟᱢ ᱛᱮ ᱱᱤᱭᱟᱹ ᱧᱮᱞᱚᱜ ᱠᱟᱱᱟ᱾ ᱟᱨ ᱱᱤᱭᱟᱹ ᱱᱚᱰᱮ ᱜᱤᱧ ᱦᱮᱡ ᱟᱠᱟᱱᱟ, ᱱᱩᱠᱩ ᱜᱮ ᱯᱟᱨᱜᱟᱱᱟ ᱠᱚᱠᱚ ᱦᱮᱱᱟᱜ ᱠᱚᱣᱟ, ᱜᱟᱹᱠᱷᱩᱲᱤᱭᱟᱹ ᱠᱚ ᱢᱮᱱᱟᱜ ᱠᱚᱣᱟ, ᱱᱩᱠᱩ ᱜᱮ ᱢᱤᱫ ᱵᱟᱨ ᱠᱟᱛᱷᱟᱧ ᱠᱩᱞᱤ ᱠᱚᱣᱟ, ᱱᱤᱭᱟᱹ ᱫᱚ ᱪᱮᱫ ᱠᱟᱱᱟ ᱟᱨ ᱱᱤᱭᱟᱹ ᱛᱤᱱ ᱠᱷᱚᱱ ᱱᱤᱭᱟᱹ ᱯᱮ ᱮᱦᱚᱵ ᱠᱟᱫᱟ ᱟᱨ ᱪᱮᱫ ᱠᱟᱱᱟ ᱱᱤᱭᱟᱹ, ᱱᱟᱥᱮᱭᱟᱜ ᱵᱚᱱ ᱱᱩᱠᱩ ᱠᱚᱣᱟᱜ ᱡᱚ ᱦᱩᱫᱤᱥ ᱠᱟᱱ ᱭᱟ ᱵᱤᱪᱟᱹᱨ ᱠᱟᱱ, ᱚᱱᱟ ᱵᱚᱱ ᱟᱸᱡᱚᱢᱟ᱾ ᱢᱟᱲᱟᱝ ᱨᱮ ᱟᱯᱮ ᱴᱷᱮᱱ ᱢᱮᱱᱟᱭᱟ, ᱟᱯᱮ ᱵᱟᱲᱟᱭ ᱜᱮᱭᱟ ᱡᱚ ᱵᱤᱥᱱᱩ ᱴᱩᱰᱩ ᱡᱚ ᱠᱟᱱᱟᱭ, ᱱᱩᱭ ᱫᱚ ᱟᱹᱰᱤ ᱜᱮ, ᱯᱩᱨᱟᱹ ᱟᱹᱰᱤ ᱨᱟᱡᱽ ᱨᱮᱱ ᱦᱚᱲ ᱠᱚ ᱵᱟᱲᱟᱭ ᱜᱮᱭᱟ᱾ ᱢᱟᱲᱟᱝ ᱨᱮ ᱜᱚᱢᱠᱮ, ᱟᱢᱟᱜ ᱧᱩᱛᱩᱢ ᱪᱮᱫ ᱠᱟᱱᱟ? ᱩᱯᱨᱩᱢ ᱨᱮᱱ ᱫᱚ ᱢᱤᱫᱴᱮᱱ ᱢᱚᱦᱛᱟᱡᱽ ᱫᱚ ᱵᱟᱝ ᱠᱟᱱᱟ, ᱠᱷᱩᱫ ᱯᱚᱨᱤᱪᱚᱭ ᱠᱟᱱ ᱛᱟᱵᱚᱱ ᱜᱮᱭᱟ᱾ ᱞᱟᱦᱟᱨᱮ ᱮᱱᱛᱮ ᱮᱱᱦᱚᱸ ᱢᱤᱫᱴᱮᱱ ᱯᱚᱨᱤᱪᱚᱭ ᱮᱢᱚᱜ ᱛᱟᱞᱟᱝ ᱢᱮ᱾ ᱤᱧᱟᱹᱜ ᱧᱩᱛᱩᱢ ᱵᱤᱥᱥᱚᱱᱟᱛᱷ ᱴᱩᱰᱩ᱾ ᱟᱨ ᱱᱤᱛ ᱫᱚ ᱱᱟᱦᱟᱜ ᱵᱚᱨᱛᱚᱢᱟᱱ ᱨᱮ ᱟᱹᱫᱤᱵᱟᱹᱥᱤ ᱚᱫᱷᱤᱠᱟᱨ ᱥᱚᱝᱜᱷᱚᱨᱥ ᱢᱳᱨᱪᱟ ᱨᱮᱱ ᱨᱟᱥᱴᱨᱤᱭᱚ ᱥᱚᱝᱭᱳᱡᱚᱠ ᱞᱮᱠᱟᱛᱮ, ᱟᱨ ᱚᱱᱟ ᱛᱟᱭᱚᱢ ᱛᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱪᱮᱫ ᱞᱮᱠᱟᱛᱮ ᱴᱷᱤᱠᱚᱜᱼᱟ, ᱚᱱᱟ ᱞᱟᱹᱜᱤᱫ ᱛᱮ ᱚᱞ ᱤᱱᱰᱤᱭᱟ ᱢᱟᱹᱡᱷᱤ ᱯᱟᱨᱜᱟᱱᱟ ᱮᱵᱷᱮᱱ ᱵᱟᱹᱭᱥᱤ ᱦᱚᱸ ᱱᱤᱭᱟᱹᱣᱟᱜ ᱵᱮᱱᱟᱨ ᱛᱟᱞᱮ ᱛᱮᱜᱮ ᱠᱟᱹᱢᱤ ᱦᱚᱨᱟ ᱛᱮᱦᱮᱧ ᱱᱤᱭᱟᱹ ᱜᱚᱴᱷᱚᱱ ᱟᱠᱟᱱᱟ ᱱᱟᱣᱟ ᱜᱮ᱾ ᱟᱫᱚ ᱢᱟᱲᱟᱝ ᱨᱮ ᱛᱮᱦᱮᱧ ᱱᱚᱜᱼᱚᱭ ᱟᱵᱚ NH news ᱵᱚᱱ ᱧᱮᱞᱮᱫ ᱠᱟᱱ ᱱᱤᱭᱟᱹ ᱨᱮᱱ ᱫᱚᱨᱥᱚᱠ ᱠᱚ, ᱟᱨ ᱧᱮᱧᱮᱞᱤᱭᱟᱹ ᱠᱚ, ᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ ᱱᱮᱦᱚᱨ ᱤᱧ ᱪᱟᱞ ᱟᱵᱚᱱ ᱠᱟᱱᱟ᱾ ᱛᱤᱦᱤᱧ ᱱᱤᱭᱟᱹ ᱵᱤᱦᱟᱨ ᱨᱟᱡᱽ ᱨᱮᱱᱟᱜ ᱯᱩᱨᱱᱤᱭᱟ ᱡᱤᱞᱟ ᱨᱮᱱᱟᱜ ᱟᱹᱰᱤ ᱠᱟᱹᱴᱤᱡ ᱟᱹᱛᱩ, ᱡᱟᱦᱟᱸ ᱫᱚ ᱫᱮᱵᱤᱱᱚᱜᱚᱨ ᱢᱚᱪᱲᱟᱦᱟ ᱠᱚᱫᱮᱴᱚᱞᱟ ᱢᱮᱱᱛᱮ ᱦᱚᱸ ᱠᱚ ᱧᱩᱢᱟ, ᱚᱱᱟ ᱫᱚ ᱥᱨᱤᱱᱚᱜᱚᱨ ᱯᱨᱚᱠᱷᱚᱸᱰ ᱚᱱᱛᱚᱨᱜᱚᱛ ᱦᱤᱡᱩᱜᱚᱜ ᱠᱟᱱᱟ᱾ ᱟᱨ ᱱᱚᱰᱮ ᱜᱮ ᱛᱤᱦᱤᱧ ᱟᱵᱚ ᱱᱚᱰᱮ ᱥᱚᱢᱟᱡᱟᱜ ᱜᱚᱲᱚ ᱜᱚᱯᱚᱲᱚ ᱛᱮ ᱟᱨ ᱥᱚᱢᱟᱡᱽ ᱨᱮᱱ ᱟᱹᱛᱩ ᱢᱟᱹᱡᱷᱤ ᱵᱟᱵᱟ ᱠᱚᱣᱟᱜ ᱥᱚᱦᱭᱳᱜᱽ ᱛᱮ, ᱫᱤᱥᱚᱢ ᱦᱚᱲ ᱠᱚᱣᱟᱜ ᱜᱚᱲᱚ ᱜᱚᱯᱚᱲᱚ ᱛᱮ ᱢᱤᱫᱴᱮᱱ ᱨᱟᱡᱽ ᱥᱛᱚᱨᱤᱭᱚ ᱢᱟᱹᱡᱷᱤ ᱯᱟᱨᱜᱟᱱᱟ ᱥᱚᱢᱢᱮᱞᱚᱱ ᱨᱮᱱᱟᱜ ᱠᱟᱹᱢᱤ ᱦᱚᱨᱟ 12 ᱰᱤᱥᱮᱢᱵᱚᱨ ᱨᱮ ᱱᱤᱭᱟᱹ ᱯᱷᱤᱞᱰ ᱨᱮᱜᱮ ᱫᱩᱲᱩᱵ ᱠᱟᱛᱮ ᱴᱷᱟᱹᱣᱠᱟᱹ ᱞᱮᱱᱟ᱾ ᱟᱨ ᱚᱱᱟ ᱴᱷᱟᱹᱣᱠᱟᱹ ᱨᱮᱜᱮ ᱛᱤᱦᱤᱧ ᱫᱚ ᱚᱱᱟ ᱫᱤᱱ ᱠᱟᱱᱟ, ᱡᱟᱦᱟᱸ ᱫᱚ ᱛᱤᱦᱤᱧ 11 ᱯᱷᱮᱵᱽᱨᱩᱣᱟᱨᱤ ᱫᱚ ᱟᱵᱚ ᱛᱤᱞᱠᱟᱹ ᱢᱩᱨᱢᱩᱣᱟᱜ ᱡᱟᱱᱟᱢ ᱢᱟᱦᱟ ᱠᱟᱱᱟ᱾ ᱟᱨ ᱛᱤᱞᱠᱟᱹ ᱢᱩᱨᱢᱩ ᱫᱚ ᱟᱵᱚ ᱱᱤᱭᱟᱹ ᱫᱷᱟᱹᱨᱛᱤ ᱡᱟᱠᱟᱛ ᱨᱮᱱ ᱢᱤᱫᱴᱮᱱ ᱯᱷᱟᱥᱴ ᱯᱷᱨᱤᱰᱚᱢ ᱯᱷᱟᱭᱴᱟᱨ ᱞᱮᱠᱟᱛᱮ ᱛᱤᱦᱤᱧ ᱟᱵᱚ ᱱᱤᱭᱟᱹ ᱤᱱᱰᱤᱭᱟ ᱫᱤᱥᱚᱢ ᱨᱮᱱᱮ ᱧᱩᱢᱩᱜ ᱠᱟᱱᱟ᱾ ᱚᱱᱟ ᱫᱚ ᱵᱤᱦᱟᱨ ᱨᱮᱱᱟᱜ ᱛᱤᱞᱚᱠᱯᱩᱨ ᱟᱛᱳ ᱨᱮᱱ ᱠᱟᱱᱟᱭ᱾ ᱩᱱᱤᱭᱟᱜ ᱧᱩᱛᱩᱢ ᱡᱟᱱᱟᱢ ᱢᱟᱦᱟ ᱨᱮ ᱜᱮ ᱜᱩᱱᱟᱹᱱ ᱵᱷᱟᱹᱵᱤ ᱠᱟᱛᱮ ᱛᱤᱦᱤᱧ ᱨᱟᱥᱴᱨᱤᱭᱚ ᱞᱮᱠᱟᱛᱮ ᱛᱤᱦᱤᱧ ᱢᱟᱹᱡᱷᱤ ᱯᱟᱨᱜᱟᱱᱟ ᱥᱚᱢᱢᱮᱞᱚᱱ ᱥᱟᱯᱲᱟᱣ ᱮᱱᱟ᱾ ᱟᱨ ᱱᱤᱭᱟᱹ ᱢᱟᱹᱡᱷᱤ ᱯᱟᱨᱜᱟᱱᱟ ᱥᱚᱢᱢᱮᱞᱚᱱ ᱨᱮ ᱛᱤᱦᱤᱧ ᱟᱹᱰᱤᱜᱟᱱ ᱟᱵᱚ ᱠᱚ ᱛᱟᱞᱟᱨᱮ ᱱᱚᱰᱮ ᱠᱚ ᱥᱮᱴᱮᱨ ᱟᱠᱟᱱ᱾ ᱛᱤᱦᱤᱧ ᱱᱮᱯᱟᱞ ᱨᱮᱱᱟᱜ ᱢᱤᱫᱴᱮᱱ ᱫᱤᱥᱚᱢ ᱠᱟᱱᱟ᱾ ᱟᱨ ᱢᱚᱨᱚᱝ ᱡᱮᱞᱟ ᱠᱷᱚᱡ ᱟᱵᱚ ᱵᱟᱹᱡᱩᱱ ᱢᱩᱨᱢᱩ ᱟᱨ ᱛᱨᱤᱵᱷᱩᱵᱚᱱ ᱴᱩᱰᱩ, ᱱᱩᱠᱤᱱ ᱤᱧ ᱥᱮᱫ ᱠᱷᱚᱡ ᱟᱹᱰᱤ ᱥᱟᱨᱦᱟᱣ ᱤᱧ ᱮᱢᱟ ᱠᱤᱱ ᱠᱟᱱᱟ ᱠᱤ ᱱᱤᱭᱟᱹ ᱨᱟᱡᱽ ᱥᱛᱚᱨᱤᱭᱚ ᱢᱟᱹᱡᱷᱤ ᱯᱟᱨᱜᱟᱱᱟ ᱥᱚᱢᱢᱮᱞᱚᱱ ᱨᱮ ᱛᱤᱦᱤᱧ ᱱᱚᱰᱮ ᱥᱮᱞᱮᱫ ᱠᱟᱛᱮᱫ ᱟᱹᱰᱤ ᱨᱟᱹᱥᱠᱟᱹ ᱟᱴᱠᱟᱨ ᱮᱱᱟ᱾ ᱟᱨ ᱥᱟᱶ ᱥᱟᱞᱟᱜ ᱛᱮ ᱛᱤᱦᱤᱧ ᱱᱤᱭᱟᱹ ᱢᱚᱧᱪ ᱨᱮ ᱟᱵᱚ ᱠᱚ ᱛᱟᱞᱟᱨᱮ ᱢᱤᱫᱴᱮᱱ ᱫᱤᱥᱚᱢ ᱯᱟᱨᱜᱟᱱᱟ ᱞᱮᱠᱟ ᱛᱮᱦᱚᱸ ᱡᱚᱣᱟᱦᱟᱨ ᱦᱮᱢᱵᱨᱚᱢ ᱜᱚᱢᱠᱮ ᱛᱤᱦᱤᱧ ᱱᱩᱭ ᱵᱚᱱ ᱪᱷᱟᱹᱴᱭᱟᱹᱨ ᱠᱮᱫᱮᱭᱟ᱾ ᱟᱨ ᱱᱤᱭᱟᱹ ᱫᱚ ᱛᱤᱦᱤᱧᱟᱜ ᱡᱟᱦᱟᱸ ᱨᱟᱡᱽ ᱥᱛᱚᱨᱤᱭᱚ ᱢᱟᱹᱡᱷᱤ ᱯᱟᱨᱜᱟᱱᱟ ᱥᱚᱢᱢᱮᱞᱚᱱ ᱟᱵᱚ ᱵᱤᱦᱟᱨ ᱨᱮ ᱛᱤᱥ ᱦᱚᱸ ᱵᱟᱝ ᱦᱩᱭ ᱟᱠᱟᱱ ᱛᱟᱦᱮᱸ ᱠᱟᱱᱟ, ᱚᱱᱟᱨᱮ ᱟᱴᱠᱟᱨ ᱮᱱᱟ᱾ ᱪᱮᱫᱟᱜ ᱵᱟᱝ ᱟᱵᱚ ᱱᱤᱭᱟᱹ ᱨᱟᱡᱽ ᱨᱮᱱ, ᱵᱤᱦᱟᱨ ᱨᱮᱱ ᱟᱹᱛᱩ ᱢᱟᱹᱡᱷᱤ ᱵᱟᱵᱟ ᱫᱩᱲᱩᱵ ᱠᱟᱛᱮᱫ ᱟᱨ ᱪᱮᱫ ᱞᱮᱠᱟᱛᱮ ᱟᱵᱚ ᱵᱤᱪᱟᱹᱨ ᱟᱪᱟᱨ ᱠᱟᱛᱮᱫ ᱥᱟᱶᱛᱟ ᱟᱹᱨᱤ ᱟᱨ ᱟᱵᱚᱣᱟᱜ ᱪᱷᱩᱛ ᱪᱷᱟᱹᱴᱭᱟᱹᱨ ᱵᱟᱦᱟ ᱠᱟᱨᱟᱢ ᱨᱮ ᱛᱤᱦᱤᱧ ᱫᱤᱱ ᱫᱤᱱ ᱛᱮ ᱟᱵᱚᱣᱟᱜ ᱱᱤᱭᱟᱹ ᱵᱟᱹᱭ ᱵᱟᱹᱭ ᱛᱮ ᱫᱩᱞᱟᱹᱲ ᱟᱫ ᱪᱟᱵᱟᱜ ᱠᱟᱱ, ᱟᱨ ᱛᱤᱦᱤᱧ ᱥᱚᱝᱵᱤᱫᱷᱟᱱᱤᱠ ᱚᱫᱷᱤᱠᱟᱨ ᱪᱮᱫ ᱞᱮᱠᱟᱛᱮ ᱟᱵᱚ ᱵᱚᱱ ᱧᱟᱢᱟ, ᱚᱱᱟ ᱨᱮᱱᱟᱜ ᱡᱟᱜᱽᱨᱩᱠ ᱞᱟᱹᱜᱤᱫ ᱛᱮ ᱜᱮ ᱛᱤᱦᱤᱧ ᱱᱤᱭᱟᱹ ᱥᱚᱢᱢᱮᱞᱚᱱ ᱥᱟᱯᱲᱟᱣ ᱟᱠᱟᱱᱟ᱾ ᱟᱨ ᱱᱤᱭᱟᱹ ᱥᱟᱯᱲᱟᱣ ᱫᱚ ᱛᱤᱦᱤᱧ ᱯᱨᱚᱛᱷᱚᱢ ᱵᱟᱨ ᱠᱟᱱᱟ, ᱟᱨ ᱱᱤᱭᱟᱹ ᱦᱤᱡᱩᱜ ᱠᱟᱱ ᱫᱤᱱ ᱨᱮ ᱟᱨᱦᱚᱸ ᱵᱮᱥ ᱛᱮ ᱥᱟᱯᱲᱟᱜᱼᱟ, ᱚᱱᱟ ᱞᱮᱠᱟᱛᱮ ᱱᱤᱭᱟᱹ ᱯᱨᱚᱛᱷᱚᱢ ᱠᱩᱨᱩᱢᱩᱴᱩ ᱠᱟᱱ ᱛᱟᱵᱚᱱᱟ᱾ ᱱᱤᱭᱟᱹ ᱨᱟᱡᱽ ᱥᱛᱚᱨ ᱨᱮ ᱡᱚ ᱢᱟᱹᱡᱷᱤ ᱯᱟᱨᱜᱟᱱᱟ ᱫᱷᱟᱨᱢᱤᱠ ᱥᱚᱢᱢᱮᱞᱚᱱ, ᱱᱤᱭᱟᱹ ᱢᱮᱱ ᱩᱫᱽᱫᱮᱥ ᱪᱮᱫ ᱠᱟᱱᱟ? ᱱᱤᱭᱟᱹ ᱫᱚ ᱟᱵᱚ ᱟᱹᱫᱤᱵᱟᱹᱥᱤ ᱥᱟᱱᱛᱟᱞ ᱠᱚᱣᱟᱜ ᱛᱤᱦᱤᱧ ᱫᱷᱚᱨᱚᱢ ᱦᱚᱲ ᱠᱟᱱᱟ ᱵᱚᱱ, ᱡᱟᱦᱮᱨ ᱜᱟᱲ ᱢᱟᱹᱡᱷᱤ ᱛᱷᱟᱱ ᱵᱚᱸᱜᱟ ᱵᱩᱨᱩ ᱦᱚᱲ, ᱟᱨ ᱟᱵᱚᱨᱮᱱ ᱟᱹᱰᱤ ᱥᱟᱸᱜᱮ ᱢᱟᱹᱡᱷᱤ ᱟᱛᱳ ᱟᱛᱳ ᱨᱮ ᱢᱮᱱᱟᱜ ᱠᱚᱣᱟ᱾ ᱟᱨ ᱟᱛᱳ ᱟᱛᱳ ᱨᱮ ᱛᱟᱦᱮᱱ ᱛᱩᱞᱩᱡ ᱟᱵᱚᱣᱟᱜ ᱡᱟᱦᱟᱸ ᱛᱤᱱᱟᱹᱜ ᱮᱱᱟᱱ ᱪᱮᱫ ᱞᱮᱠᱟ ᱥᱚᱦᱨᱟᱭ ᱨᱮᱱᱟᱜ ᱥᱮᱨᱮᱧ ᱫᱩᱨᱟᱹᱝ, ᱵᱤᱱᱛᱤ ᱵᱟᱠᱷᱮᱲ, ᱟᱨ ᱥᱮ ᱛᱤᱦᱤᱧ ᱟᱵᱚ ᱵᱟᱦᱟ ᱥᱚᱦᱨᱟᱭ ᱨᱮᱱᱟᱜ ᱠᱟᱛᱷᱟ ᱠᱚ ᱦᱩᱭᱩᱜ ᱠᱟᱱ ᱛᱟᱦᱮᱸ ᱠᱟᱱ, ᱚᱱᱠᱟᱱᱟᱜ ᱱᱤᱛᱚᱜ ᱵᱟᱹᱭ ᱵᱟᱹᱭ ᱛᱮ ᱩᱱᱠᱩ ᱛᱟᱞᱟᱨᱮ ᱫᱩᱞᱟᱹᱲ ᱠᱚᱢ ᱪᱟᱞᱟᱜ ᱠᱟᱱᱟ᱾ ᱟᱫᱚ ᱚᱱᱟ ᱞᱟᱹᱜᱤᱫ ᱛᱮᱜᱮ ᱱᱩᱠᱩ ᱛᱟᱞᱟᱨᱮ ᱫᱩᱯᱲᱩᱵ ᱠᱟᱛᱮᱫ ᱟᱵᱚ ᱥᱟᱶᱛᱟ ᱟᱹᱨᱤ ᱨᱮᱱᱟᱜ ᱞᱟᱹᱭ ᱞᱟᱠᱪᱟᱨ ᱟᱵᱚ ᱛᱟᱞᱟᱨᱮ ᱵᱤᱱᱛᱤ ᱜᱩᱨᱩ ᱵᱟᱵᱟ ᱠᱚ ᱞᱟᱹᱭᱟ, ᱟᱨ ᱚᱱᱟ ᱟᱵᱚ ᱥᱚᱢᱟᱡᱽ ᱨᱮᱱ ᱠᱟᱛᱷᱟ ᱦᱚᱸᱠᱚ ᱵᱟᱰᱟᱭ ᱫᱟᱲᱮᱭᱟᱜᱼᱟ, ᱥᱮ ᱟᱵᱚᱨᱮᱱ ᱢᱟᱹᱡᱷᱤ ᱵᱟᱵᱟ ᱦᱚᱸ ᱡᱟᱦᱟᱸ ᱛᱤᱱᱟᱹᱜ ᱱᱚᱰᱮ ᱠᱚ ᱥᱮᱴᱮᱨ ᱠᱟᱱ, ᱩᱱᱠᱩ ᱦᱚᱸ ᱠᱟᱛᱷᱟ ᱠᱚ ᱵᱟᱰᱟᱭ ᱫᱟᱲᱮᱭᱟᱜᱼᱟ᱾ ᱡᱮᱞᱮᱠᱟ ᱮᱴᱟᱜ ᱡᱟᱹᱛᱤ ᱠᱚ ᱛᱮᱦᱮᱧ ᱦᱤᱱᱫᱩ ᱨᱮᱱ ᱟᱠᱚᱨᱮᱱ ᱵᱨᱟᱦᱢᱚᱱ ᱠᱚ ᱟᱠᱚ ᱥᱚᱢᱟᱡᱽ ᱨᱮᱱ ᱦᱚᱲ ᱞᱟᱹᱭ ᱞᱟᱹᱜᱤᱫ ᱛᱮ ᱟᱠᱚ ᱟᱹᱰᱤ ᱢᱟᱨᱟᱝ ᱚᱱᱠᱟᱱᱟᱜ ᱡᱟᱜᱽ ᱠᱚ ᱞᱟᱜᱟᱣ ᱫᱟ, ᱟᱨ ᱟᱠᱚᱨᱮᱱ ᱦᱚᱲ ᱠᱚ ᱞᱟᱹᱭ ᱟᱠᱚ ᱠᱟᱱᱟ᱾ ᱚᱱᱠᱟ ᱜᱮ ᱛᱮᱦᱮᱧ ᱢᱩᱥᱞᱤᱢ ᱦᱚᱸ ᱟᱠᱚᱣᱟᱜ ᱥᱚᱢᱟᱡᱽ ᱞᱟᱦᱟᱭ ᱞᱟᱹᱜᱤᱫ ᱛᱮ ᱟᱠᱚᱨᱮᱱ ᱢᱩᱞᱜᱤ ᱵᱟᱵᱟ ᱠᱚ ᱡᱟᱣᱨᱟᱜ ᱠᱟᱱᱟ ᱟᱨ ᱟᱠᱚ ᱚᱸᱰᱮ ᱡᱟᱞᱥᱟ ᱦᱚᱪᱚᱭ ᱫᱟᱠᱚ᱾ ᱟᱫᱚ ᱟᱵᱚ ᱫᱚ ᱱᱚᱜᱼᱚᱭ ᱟᱹᱰᱤ ᱥᱟᱸᱜᱮ ᱢᱟᱹᱡᱷᱤ ᱦᱩᱭ ᱠᱟᱛᱮᱫ ᱦᱚᱸ ᱢᱟᱹᱡᱷᱤ ᱥᱚᱢᱢᱮᱞᱚᱱ ᱦᱚᱸ ᱵᱟᱝ ᱦᱩᱭᱩᱜ ᱠᱟᱱ ᱛᱟᱵᱚᱱᱟ, ᱢᱟᱹᱡᱷᱤ ᱫᱩᱯᱲᱩᱵ ᱦᱚᱸ ᱵᱟᱝ ᱦᱩᱭᱩᱜᱚᱜ ᱠᱟᱱᱟ, ᱢᱟᱹᱡᱷᱤ ᱵᱟᱹᱭᱴᱷᱟᱹᱠ ᱦᱚᱸ ᱵᱟᱝ ᱦᱩᱭᱩᱜᱚᱜ ᱠᱟᱱᱟ᱾ ᱟᱫᱚ ᱚᱱᱟ ᱞᱮᱠᱟᱛᱮ ᱩᱭᱦᱟᱹᱨ ᱵᱤᱪᱟᱹᱨ ᱮᱱᱟ, ᱟᱵᱚ ᱱᱤᱛ ᱫᱚ ᱢᱟᱹᱡᱷᱤ ᱯᱟᱨᱜᱟᱱᱟ ᱵᱮᱵᱚᱥᱛᱷᱟ ᱠᱮᱴᱮᱡ ᱞᱟᱹᱜᱤᱫ ᱛᱮ ᱢᱟᱹᱡᱷᱤ ᱥᱚᱝᱜᱚᱴᱷᱚᱱ ᱵᱚᱱ ᱠᱮᱴᱮᱡᱟ, ᱢᱟᱹᱡᱷᱤ ᱫᱩᱲᱩᱵ ᱦᱩᱭᱩᱜ ᱢᱟ, ᱢᱟᱹᱡᱷᱤ ᱥᱚᱝᱜᱚᱴᱷᱚᱱ ᱦᱩᱭᱩᱜ ᱢᱟ, ᱢᱟᱹᱡᱷᱤ ᱥᱚᱢᱢᱮᱞᱚᱱ ᱦᱩᱭᱩᱜ ᱢᱟ᱾ ᱚᱱᱟ ᱞᱮᱠᱟᱛᱮ ᱛᱤᱦᱤᱧ ᱱᱤᱭᱟᱹ ᱩᱭᱦᱟᱹᱨ ᱵᱤᱪᱟᱹᱨ ᱛᱤᱦᱤᱧ ᱢᱟᱹᱡᱷᱤ ᱠᱚ ᱮᱢᱟ ᱠᱚ ᱞᱟᱹᱜᱤᱫ ᱛᱮ, ᱱᱩᱠᱩ ᱠᱚ ᱥᱟᱞᱟᱜ ᱜᱟᱯᱟᱞᱢᱟᱨᱟᱜ ᱞᱟᱹᱜᱤᱫ ᱛᱮᱜᱮ ᱱᱤᱭᱟᱹ ᱥᱚᱢᱢᱮᱞᱚᱱ ᱫᱚ ᱫᱚᱦᱚ ᱦᱩᱭ ᱟᱠᱟᱱᱟ᱾ ᱱᱚᱰᱮ ᱠᱷᱚᱱ ᱟᱵᱚ ᱠᱚ ᱛᱟᱞᱟᱨᱮ ᱵᱤᱪᱟᱹᱨ ᱵᱚᱱ ᱯᱟᱥᱱᱟᱣᱟ ᱟᱨ ᱟᱠᱚᱣᱟᱜ ᱵᱤᱪᱟᱹᱨ ᱦᱚᱸᱵᱚᱱ ᱟᱸᱡᱚᱢᱟ, ᱪᱮᱫ ᱞᱮᱠᱟᱛᱮ ᱥᱟᱞᱟ ᱵᱟᱪᱷᱟᱣ ᱠᱟᱛᱮ ᱱᱟᱭ ᱱᱟᱯᱟᱭ ᱫᱤᱱ ᱨᱮ ᱟᱵᱚ ᱦᱚᱸ ᱛᱤᱦᱤᱧ ᱵᱤᱦᱟᱨ ᱨᱮ ᱥᱟᱸᱜᱮ ᱥᱟᱸᱜᱮ ᱢᱟᱹᱡᱷᱤ ᱢᱮᱱᱟᱜ ᱵᱚᱱ, ᱟᱵᱚ ᱥᱚᱨᱠᱟᱨ ᱯᱟᱦᱴᱟ ᱥᱮᱫ ᱠᱷᱚᱱ ᱪᱮᱫ ᱞᱮᱠᱟ ᱚᱫᱷᱤᱠᱟᱨ ᱵᱚᱱ ᱠᱚᱭ ᱫᱟᱲᱮᱭᱟᱜᱼᱟ, ᱟᱵᱚᱣᱟᱜ ᱡᱟ ᱢᱟᱹᱱ ᱦᱩᱭᱩᱜ ᱫᱚᱨᱠᱟᱨ ᱠᱟᱱᱟ, ᱚᱱᱟ ᱞᱮᱠᱟ ᱛᱤᱦᱤᱧ ᱟᱵᱚ ᱵᱚᱱ ᱡᱟᱜᱽᱨᱩᱠᱚᱜᱼᱟ᱾ ᱚᱱᱟ ᱞᱮᱠᱟ ᱛᱮᱜᱮ ᱛᱤᱦᱤᱧ ᱱᱤᱭᱟᱹ ᱥᱚᱢᱢᱮᱞᱚᱱ ᱫᱚᱦᱚ ᱦᱩᱭ ᱠᱟᱱᱟ᱾ ᱟᱨ ᱱᱤᱭᱟᱹ ᱥᱚᱢᱢᱮᱞᱚᱱ ᱨᱮ ᱟᱵᱚ ᱵᱤᱱᱛᱤ ᱜᱩᱨᱩ ᱵᱟᱵᱟ, ᱟᱵᱚ ᱫᱚ ᱪᱷᱩᱛ ᱪᱷᱟᱹᱴᱭᱟᱹᱨ ᱵᱟᱦᱟ ᱠᱟᱨᱟᱢ ᱤᱫᱤ ᱠᱟᱛᱮ ᱠᱤᱪᱷᱩ ᱜᱟᱱ ᱥᱚᱢᱟᱡᱽ ᱨᱮ ᱡᱟᱦᱟᱸ ᱟᱭᱟᱜ ᱞᱩᱛᱩᱨ ᱯᱟᱠᱷᱟ ᱨᱮ ᱡᱟᱦᱟᱸᱭ ᱫᱚᱦᱚ ᱟᱠᱟᱫ, ᱩᱱᱤ ᱟᱵᱚ ᱠᱚ ᱛᱟᱞᱟᱨᱮ ᱞᱟᱹᱭ ᱦᱟᱹᱴᱤᱧᱟ᱾ ᱩᱱᱤ ᱦᱚᱸ ᱟᱵᱚ ᱠᱚ ᱛᱟᱞᱟᱨᱮ ᱱᱚᱰᱮ ᱥᱮᱴᱮᱨ ᱢᱮᱱᱟᱭᱟ, ᱡᱟᱦᱟᱸ ᱫᱚ ᱠᱤᱥᱟᱱᱜᱚᱸᱡᱽ ᱡᱮᱞᱟ ᱠᱷᱚᱡ ᱮ ᱥᱮᱴᱮᱨ ᱟᱠᱟᱱᱟ ᱴᱷᱟᱹᱠᱩᱨ ᱥᱚᱨᱮᱱ᱾ ᱟᱪᱪᱷᱟ ᱜᱚᱢᱠᱮ, ᱧᱮᱞᱚᱜ ᱠᱟᱱᱟ ᱡᱮ ᱢᱤᱫ ᱟᱹᱫᱤᱵᱟᱹᱥᱤ ᱥᱚᱝᱜᱷᱚᱨᱥ ᱢᱳᱨᱪᱟ ᱯᱮ ᱫᱚᱦᱚ ᱠᱟᱫᱟ, ᱱᱤᱭᱟᱹ ᱢᱤᱫᱴᱮᱱ ᱱᱟᱣᱟ ᱥᱚᱝᱜᱚᱴᱷᱚᱱ ᱯᱮ ᱛᱮᱭᱟᱨ ᱠᱟᱫᱟ, ᱱᱤᱭᱟᱹ ᱫᱚ ᱪᱮᱫ ᱩᱫᱽᱫᱮᱥ ᱠᱟᱱ ᱛᱟᱭᱟ ᱟᱨ ᱪᱮᱫ ᱩᱫᱽᱫᱮᱥ ᱛᱮ ᱟᱯᱮ ᱯᱮ ᱱᱤᱭᱟᱹ ᱥᱚᱝᱜᱚᱴᱷᱚᱱ ᱯᱮ ᱵᱮᱱᱟᱣ ᱠᱟᱫᱟ? ᱛᱚ ᱟᱵᱚ ᱱᱤᱭᱟᱹ ᱵᱤᱦᱟᱨ ᱨᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱛᱤᱦᱤᱧ ᱟᱵᱚ ᱵᱤᱫᱷᱟᱱ ᱥᱚᱵᱷᱟ ᱠᱷᱚᱱ ᱞᱳᱠ ᱥᱚᱵᱷᱟ ᱦᱟᱹᱵᱤᱡ ᱛᱮ ᱟᱵᱚᱣᱟᱜ ᱟᱣᱟᱡᱽ ᱵᱤᱦᱟᱨ ᱨᱮᱱ ᱟᱹᱫᱤᱵᱟᱹᱥᱤ ᱠᱚᱣᱟᱜ ᱵᱟᱝ ᱨᱟᱠᱟᱵᱚᱜ ᱠᱟᱱᱟ᱾ ᱟᱵᱚᱣᱟᱜ ᱚᱫᱷᱤᱠᱟᱨ ᱞᱟᱹᱜᱤᱫ ᱛᱮ ᱛᱤᱦᱤᱧ ᱵᱤᱦᱟᱨ ᱞᱮᱵᱮᱞ ᱨᱮ, ᱨᱟᱥᱴᱨ ᱞᱮᱵᱮᱞ ᱨᱮ ᱚᱱᱠᱟᱱᱟᱜ ᱥᱚᱝᱜᱚᱴᱷᱚᱱ ᱵᱟᱝ ᱧᱮᱞ ᱧᱟᱢᱚᱜ ᱠᱟᱱᱟ᱾ ᱟᱫᱚ ᱡᱟᱦᱟᱸᱭ ᱵᱟᱝ ᱡᱟᱦᱟᱸᱭ ᱦᱚᱛᱮ ᱛᱮ ᱛᱤᱦᱤᱧ ᱨᱟᱡᱽ ᱞᱮᱵᱮᱞ ᱨᱮ ᱟᱣᱟᱡᱽ ᱩᱴᱷᱟᱹᱣ ᱞᱟᱹᱜᱤᱫ, ᱟᱹᱫᱤᱵᱟᱹᱥᱤᱭᱟᱜ ᱚᱫᱷᱤᱠᱟᱨ ᱞᱟᱹᱜᱤᱫ ᱛᱮ ᱟᱡ ᱮ ᱥᱚᱝᱜᱷᱚᱨᱥ ᱢᱟ, ᱩᱱᱤ ᱞᱟᱦᱟᱜ ᱢᱟ ᱟᱨ ᱦᱚᱲ ᱠᱚ ᱜᱚᱲᱚᱜ ᱢᱟ, ᱚᱱᱠᱟᱱᱟᱜ ᱵᱟᱝ ᱟᱴᱠᱟᱨᱚᱜ ᱠᱟᱱ ᱛᱟᱦᱮᱸ ᱠᱟᱱᱛᱮ ᱟᱯᱱᱟᱨ ᱫᱚ ᱱᱚᱜᱼᱚᱭ ᱢᱤᱫᱴᱮᱱ ᱱᱟᱣᱟ ᱥᱚᱝᱜᱚᱴᱷᱚᱱ ᱱᱤᱭᱟᱹ ᱵᱮᱱᱟᱣ ᱨᱟᱠᱟᱵ ᱮᱱᱟ ᱠᱤ ᱵᱤᱦᱟᱨ ᱨᱮᱱ ᱟᱹᱫᱤᱵᱟᱹᱥᱤ ᱟᱠᱚᱣᱟᱜ ᱚᱫᱷᱤᱠᱟᱨ ᱞᱟᱹᱜᱤᱫ, ᱟᱨᱟᱠᱪᱷᱚᱱ ᱞᱟᱹᱜᱤᱫ, ᱱᱚᱠᱨᱤ ᱞᱟᱹᱜᱤᱫ ᱟᱨ ᱥᱟᱱᱟᱢᱟᱜ ᱡᱩᱲᱩ ᱞᱟᱹᱜᱤᱫ ᱛᱮ ᱱᱩᱠᱩ ᱠᱚ ᱠᱚᱭ ᱫᱟᱲᱮᱭᱟᱜ, ᱚᱱᱟ ᱵᱮᱱᱟᱨ ᱛᱮᱞᱮ, ᱚᱱᱟ ᱞᱮᱠᱟᱛᱮ ᱵᱤᱦᱟᱨ ᱨᱮ ᱢᱤᱫᱴᱮᱱ ᱚᱱᱠᱟᱱᱟᱜ ᱥᱚᱝᱜᱚᱴᱷᱚᱱ ᱵᱮᱱᱟᱣ ᱨᱟᱠᱟᱵ ᱮᱱᱟ᱾ ᱥᱟᱶ ᱥᱟᱞᱟᱜ ᱦᱚᱸ ᱛᱤᱦᱤᱧ ᱢᱟᱹᱡᱷᱤ ᱯᱟᱨᱜᱟᱱᱟ ᱵᱮᱵᱚᱥᱛᱷᱟ ᱨᱮ ᱪᱮᱫ ᱞᱮᱠᱟ ᱛᱮᱵᱚᱱ ᱴᱷᱤᱠᱟ, ᱢᱟᱹᱡᱷᱤ ᱯᱟᱨᱜᱟᱱᱟ ᱥᱚᱝᱜᱚᱴᱷᱚᱱ ᱪᱮᱫ ᱞᱮᱠᱟ ᱛᱮᱵᱚᱱ ᱵᱮᱱᱟᱣᱟ, ᱚᱱᱟ ᱥᱟᱵ ᱨᱟᱠᱟᱵ ᱞᱟᱹᱜᱤᱫ ᱛᱮᱦᱚᱸ ᱢᱤᱫᱴᱮᱱ ᱟᱵᱚ ᱫᱟᱨᱮ ᱩᱢᱩᱞ ᱞᱮᱠᱟ ᱚᱞ ᱤᱱᱰᱤᱭᱟ ᱢᱟᱹᱡᱷᱤ ᱯᱟᱨᱜᱟᱱᱟ ᱮᱵᱷᱮᱱ ᱵᱟᱹᱭᱥᱤ ᱦᱚᱸᱵᱚᱱ ᱵᱮᱨᱮᱫ ᱟᱠᱟᱫᱼᱟ᱾ ᱟᱨ ᱟᱭᱢᱟ ᱞᱮᱠᱟ ᱧᱮᱞᱚᱜ ᱠᱟᱱᱟ ᱡᱮ ᱟᱵᱚ ᱱᱤᱭᱟᱹ ᱵᱤᱦᱟᱨ ᱛᱟᱞᱟᱨᱮ ᱟᱭᱢᱟ ᱞᱮᱠᱟᱱ ᱫᱤᱠᱩ ᱪᱷᱟᱹᱛᱤᱠ ᱠᱚ ᱟᱵᱚ ᱠᱚ ᱥᱳᱥᱚᱱᱮᱫ ᱵᱚᱱᱟ, ᱠᱚ ᱟᱭᱢᱟ ᱞᱮᱠᱟᱱ ᱜᱷᱚᱴᱱᱟ ᱦᱚᱪᱚᱭᱮᱫᱟ ᱠᱚ, ᱭᱟᱱᱮ ᱠᱚ ᱠᱩᱲᱤ ᱠᱚᱠᱚ ᱥᱮ ᱠᱚᱲᱟ ᱠᱚ ᱥᱮ ᱫᱟᱞᱮᱫ ᱠᱚᱣᱟ ᱠᱚ, ᱪᱮᱠᱟᱭᱮᱫ ᱠᱚᱣᱟ, ᱱᱩᱠᱩ ᱱᱤᱭᱟᱹ ᱵᱟᱨᱮᱛᱮ ᱟᱯᱮ ᱠᱟᱫᱟᱢ ᱯᱮ ᱞᱟᱦᱟᱭᱟ ᱥᱮ ᱵᱟᱯᱮ ᱞᱟᱦᱟᱭᱟ ᱱᱤᱭᱟᱹ ᱥᱚᱝᱜᱚᱴᱷᱚᱱ ᱛᱮ? ᱱᱤᱭᱟᱹ ᱞᱟᱹᱜᱤᱫ ᱛᱮ ᱜᱮ ᱥᱤᱧ ᱥᱚᱝᱜᱚᱴᱷᱚᱱ ᱫᱚ ᱵᱮᱱᱟᱣ, ᱚᱱᱟ ᱢᱚᱠᱥᱚᱫ ᱫᱚ ᱚᱱᱟ ᱠᱟᱱ ᱜᱮᱭᱟ᱾ ᱛᱤᱦᱤᱧ ᱟᱵᱚ ᱟᱹᱫᱤᱵᱟᱹᱥᱤ ᱪᱮᱛᱟᱱ ᱨᱮ ᱚᱛᱛᱟᱪᱟᱨ, ᱚᱱᱱᱭᱟᱭ, ᱥᱳᱥᱚᱱ ᱦᱩᱭᱩᱜᱚᱜ ᱠᱟᱱᱟ, ᱪᱟᱦᱮ ᱢᱚᱦᱤᱞᱟ ᱠᱮ ᱯᱨᱚᱛᱤ, ᱥᱴᱩᱰᱮᱱᱴ ᱠᱮ ᱯᱨᱚᱛᱤ, ᱥᱚᱢᱟᱡᱽ ᱠᱮ ᱯᱨᱚᱛᱤ, ᱟᱨ ᱡᱟᱦᱟᱸ ᱞᱮᱠᱟᱱᱟᱜ ᱜᱮ ᱛᱤᱦᱤᱧ ᱥᱮ ᱛᱤᱦᱤᱧ ᱟᱵᱚ ᱡᱩᱢᱤ ᱡᱟᱭᱜᱟ ᱞᱮᱠᱟᱛᱮ, ᱥᱚᱢᱟᱡᱽ ᱞᱮᱠᱟᱛᱮ, ᱚᱫᱷᱤᱠᱟᱨ ᱞᱮᱠᱟᱛᱮ ᱡᱟᱦᱟᱸ ᱛᱤᱱᱟᱹᱜ ᱱᱚᱜᱼᱚᱭ ᱢᱩᱫᱽᱫᱟ ᱟᱵᱚ ᱥᱚᱢᱟᱡᱽ ᱨᱮᱱᱟᱜ ᱢᱮᱱᱟᱜᱼᱟ, ᱚᱱᱟ ᱞᱟᱹᱜᱤᱫ ᱛᱮ ᱟᱹᱫᱤᱵᱟᱹᱥᱤ ᱚᱫᱷᱤᱠᱟᱨ ᱮ ᱥᱚᱝᱜᱷᱚᱨᱥᱟ, ᱚᱱᱟ ᱞᱟᱹᱜᱤᱫ ᱟᱣᱟᱡᱽ ᱮ ᱩᱴᱷᱟᱹᱣᱟ᱾ ᱟᱨ ᱚᱱᱟ ᱨᱮ ᱟᱣᱟᱡᱽ ᱩᱴᱷᱟᱹᱣ ᱠᱟᱛᱮ ᱥᱚᱨᱠᱟᱨ ᱦᱚᱸᱭ ᱢᱚᱡᱽᱵᱩᱨᱤᱭᱟ ᱠᱤ ᱟᱞᱮ ᱟᱹᱫᱤᱵᱟᱹᱥᱤ ᱠᱩᱲᱤ ᱪᱮᱛᱟᱱ ᱨᱮ ᱱᱟᱦᱟᱪᱟᱨ ᱟᱞᱚ ᱦᱩᱭᱩᱜ ᱢᱟ, ᱟᱞᱮ ᱟᱹᱫᱤᱵᱟᱹᱥᱤ ᱥᱟᱱᱛᱟᱞ ᱠᱚ, ᱢᱚᱦᱤᱞᱟ ᱠᱚ ᱥᱚᱢᱢᱟᱱ ᱠᱚ ᱧᱟᱢ ᱢᱟ, ᱟᱨᱟᱠᱪᱷᱚᱱ ᱠᱚ ᱧᱟᱢ ᱢᱟ, ᱚᱞ ᱯᱟᱲᱦᱟᱣ ᱱᱚᱠᱨᱤ ᱠᱚ ᱧᱟᱢ ᱢᱟ, ᱟᱨ ᱥᱚᱢᱟᱡᱽ ᱨᱮ ᱟᱹᱫᱤᱵᱟᱹᱥᱤ ᱪᱮᱛᱟᱱ ᱨᱮᱜᱮ ᱚᱛᱛᱟᱪᱟᱨ ᱱᱮ ᱥᱳᱥᱚᱱ ᱟᱞᱚ ᱦᱩᱭᱩᱜ ᱢᱟ, ᱚᱱᱟ ᱞᱟᱹᱜᱤᱫ ᱛᱮ ᱱᱩᱭ ᱛᱤᱸᱜᱩ ᱠᱮᱴᱮᱡᱚᱜᱼᱟᱭ᱾ ᱟᱨ ᱢᱤᱫᱴᱮᱱ ᱢᱮᱱ ᱯᱚᱭᱮᱱᱴ ᱢᱤᱫᱴᱮᱱ ᱱᱤᱭᱟᱹ ᱠᱟᱹᱴᱤᱡ ᱵᱤᱦᱟᱨ ᱨᱮ ᱟᱵᱚ ᱟᱹᱫᱤᱵᱟᱹᱥᱤ ᱛᱟᱞᱟᱨᱮ ᱥᱤᱠᱢᱤ ᱡᱚᱢᱤ ᱨᱮᱱᱟᱜ ᱟᱹᱰᱤ ᱟᱸᱴ ᱡᱷᱚᱸᱡᱷᱚᱴ ᱢᱮᱱᱟᱜᱼᱟ, ᱡᱷᱟᱜᱽᱲᱟ ᱢᱮᱱᱟᱜᱼᱟ᱾ ᱱᱤᱭᱟᱹ ᱵᱟᱨᱮᱛᱮ ᱪᱮᱫ ᱥᱚᱢᱟᱡᱽ ᱨᱮᱱ ᱦᱚᱲ ᱪᱮᱫ ᱥᱟᱸᱫᱮᱥ ᱮᱢᱟ ᱠᱚᱣᱟ? ᱵᱟᱝ, ᱱᱤᱭᱟᱹ ᱫᱚ ᱟᱵᱚ ᱥᱚᱢᱟᱡᱽ ᱨᱮ ᱟᱹᱰᱤ ᱢᱟᱨᱟᱝ ᱜᱟᱢᱵᱷᱤᱨ ᱢᱩᱫᱽᱫᱟ ᱠᱟᱱ ᱜᱮᱭᱟ᱾ ᱟᱫᱚ ᱥᱤᱠᱢᱤ ᱢᱩᱫᱽᱫᱟ ᱟᱵᱚ ᱛᱟᱞᱟᱨᱮ ᱡᱟᱦᱟᱸ ᱢᱮᱱᱟᱜ ᱜᱮᱭᱟ ᱚᱱᱟ ᱥᱚᱢᱚᱥᱭᱟ, ᱟᱫᱚ ᱚᱱᱟ ᱥᱚᱢᱚᱥᱭᱟ ᱨᱮᱱᱟᱜ ᱥᱚᱢᱟᱫᱷᱟᱱ ᱫᱚ ᱢᱟᱲᱟᱝ ᱟᱵᱚ ᱮᱠᱡᱩᱴ ᱠᱟᱛᱮᱫ, ᱟᱵᱚ ᱥᱚᱝᱜᱚᱴᱷᱚᱱ ᱠᱟᱛᱮᱫ ᱜᱮ ᱟᱵᱚ ᱥᱚᱨᱠᱟᱨ ᱵᱚᱱ ᱵᱟᱲᱟᱭ ᱦᱚᱪᱚᱭᱮᱭᱟ᱾ ᱟᱨ ᱥᱚᱨᱠᱟᱨ ᱟᱵᱚ ᱚᱞ ᱠᱟᱛᱮ ᱵᱚᱱ ᱮᱢᱟᱭᱟ, ᱥᱚᱨᱠᱟᱨ ᱮᱱᱠᱷᱟᱱ ᱵᱟᱭ ᱟᱸᱡᱚᱢᱟ᱾ ᱚᱱᱟ ᱞᱟᱹᱜᱤᱫ ᱟᱵᱚ ᱵᱚᱱ ᱟᱱᱫᱳᱞᱚᱱᱟ, ᱵᱞᱚᱠ ᱵᱚᱱ ᱡᱟᱢᱟ, ᱰᱤᱥᱴᱨᱤᱠᱴ ᱵᱚᱱ ᱡᱟᱢᱟ, ᱟᱱᱫᱳᱞᱚᱱᱟ ᱵᱚᱱ᱾ ᱟᱨ ᱚᱱᱟ ᱞᱟᱹᱜᱤᱫ ᱛᱮ ᱛᱤᱦᱤᱧ ᱱᱚᱵᱚᱛ ᱯᱟᱲᱟᱜ ᱠᱷᱟᱡ ᱢᱩᱠᱷᱭᱚᱢᱚᱱᱛᱨᱤ ᱟᱨ ᱦᱚᱸ ᱪᱤᱴᱷᱤ ᱵᱚᱱ ᱠᱩᱞᱟᱭᱟ, ᱟᱭᱳᱜᱽ ᱠᱚ ᱪᱤᱴᱷᱤ ᱵᱚᱱ ᱠᱩᱞ ᱟᱠᱚᱣᱟ᱾ ᱚᱱᱟ ᱞᱟᱹᱜᱤᱫ ᱛᱮᱫᱚ ᱟᱵᱚ ᱫᱚ ᱫᱩᱲᱩᱵ ᱠᱟᱛᱮᱫ ᱜᱮ ᱟᱵᱚ ᱥᱚᱢᱟᱫᱷᱟᱱ ᱦᱩᱭ ᱫᱟᱲᱮᱭᱟᱜᱼᱟ᱾ ᱚᱱᱟ ᱞᱟᱹᱜᱤᱫ ᱦᱚᱸ ᱛᱤᱦᱤᱧ ᱡᱟᱦᱟᱸ ᱛᱤᱱᱟᱹᱜ ᱥᱚᱢᱟᱡᱽ ᱨᱮᱱ ᱦᱚᱲ ᱠᱚ ᱦᱤᱡᱩᱜᱚᱜᱼᱟ ᱚᱱᱟ ᱢᱟᱢᱞᱟ ᱤᱫᱤ ᱠᱟᱛᱮᱫ, ᱚᱱᱟ ᱞᱟᱹᱜᱤᱫ ᱛᱮ ᱟᱹᱫᱤᱵᱟᱹᱥᱤ ᱚᱫᱷᱤᱠᱟᱨ ᱥᱚᱝᱜᱷᱚᱨᱥ ᱢᱳᱨᱪᱟ ᱱᱩᱭᱮ ᱜᱚᱲᱚ ᱟᱠᱚᱣᱟ᱾ ᱟᱨ ᱤᱧ ᱟᱥᱚᱜᱚᱜᱼᱟ ᱩᱱᱠᱩ ᱠᱚ ᱦᱤᱡᱩᱜᱚᱜᱼᱟ᱾ ᱟᱨ ᱱᱩᱠᱩ ᱵᱟᱠᱚ ᱦᱮᱡ ᱞᱮᱱ ᱠᱷᱟᱡ ᱪᱤᱠᱟᱛᱮᱢ ᱜᱚᱲᱚᱣᱟᱭᱟ? ᱮᱱᱠᱷᱟᱱ ᱱᱩᱭ ᱫᱚ ᱟᱹᱫᱤᱵᱟᱹᱥᱤ ᱚᱫᱷᱤᱠᱟᱨ ᱥᱚᱝᱜᱷᱚᱨᱥ ᱞᱟᱹᱜᱤᱫ ᱫᱚ ᱥᱟᱱᱟᱢᱟᱜ ᱞᱮᱠᱟᱛᱮ, ᱡᱩᱢᱤ ᱡᱟᱭᱜᱟ ᱞᱮᱠᱟᱛᱮ, ᱦᱟᱥᱟ ᱞᱮᱠᱟᱛᱮ, ᱚᱞ ᱯᱟᱲᱦᱟᱣ ᱞᱮᱠᱟᱛᱮ, ᱱᱚᱠᱨᱤ ᱞᱮᱠᱟᱛᱮ, ᱥᱟᱱᱟᱢᱟᱜ ᱞᱮᱠᱟ ᱛᱮᱜᱮ ᱱᱩᱭ ᱫᱚ ᱜᱚᱲᱚ ᱞᱟᱹᱜᱤᱫ ᱛᱮ ᱱᱩᱭ ᱛᱤᱸᱜᱩ ᱠᱮᱴᱮᱡ ᱢᱮᱱᱟᱭᱟ᱾ ᱟᱫᱚ ᱚᱱᱟ ᱛᱮᱜᱮ ᱢᱮᱱ ᱮᱫᱟ, ᱫᱮᱞᱟ ᱵᱚᱱ ᱡᱩᱢᱤᱫᱚᱜᱼᱟ ᱟᱨ ᱡᱩᱢᱤᱫ ᱠᱟᱛᱮᱫ, ᱮᱠᱛᱟ ᱠᱟᱛᱮᱫ ᱟᱯᱮ ᱠᱚᱣᱟᱜ ᱡᱟᱦᱟᱸ ᱢᱩᱫᱽᱫᱟ ᱢᱮᱱᱟᱜᱼᱟ ᱟᱨ ᱚᱱᱟ ᱥᱟᱞᱟ ᱵᱟᱪᱷᱟᱣ ᱠᱟᱛᱮᱫ ᱥᱚᱨᱠᱟᱨ ᱥᱟᱞᱟᱜ ᱵᱚᱱ ᱞᱟᱹᱲᱦᱟᱹᱭᱟ ᱟᱨ ᱵᱚᱱ ᱟᱱᱫᱳᱞᱚᱱᱟ᱾ ᱚᱱᱟ ᱞᱟᱹᱜᱤᱫ ᱜᱚᱲᱚ ᱞᱟᱹᱜᱤᱫ ᱡᱟᱭᱡᱩᱜᱽ ᱟᱱᱫᱳᱞᱚᱱ ᱨᱮ ᱱᱩᱭ ᱟᱹᱫᱤᱵᱟᱹᱥᱤ ᱚᱫᱷᱤᱠᱟᱨ ᱥᱚᱝᱜᱷᱚᱨᱥ ᱢᱳᱨᱪᱟ ᱨᱮᱱ ᱱᱮᱛᱟ ᱠᱚ ᱟᱨ ᱭᱩᱣᱟ ᱠᱚ ᱥᱚᱢᱟᱡᱽ ᱨᱮᱱ ᱠᱚ ᱛᱟᱦᱮᱱᱟ᱾ ᱟᱪᱪᱷᱟ ᱜᱚᱢᱠᱮ, ᱱᱤᱛᱚᱜ ᱧᱮᱞᱚᱜ ᱠᱟᱱᱟ, ᱞᱟᱦᱟᱛᱮ ᱟᱢ ᱥᱮᱸᱜᱮᱞ ᱚᱵᱷᱤᱭᱟᱱ ᱨᱮᱱ ᱢᱤᱫᱴᱮᱱ ᱵᱤᱦᱟᱨ ᱯᱨᱚᱫᱮᱥ ᱚᱫᱷᱭᱚᱠᱥ ᱮᱢ ᱛᱟᱦᱮᱸ ᱠᱟᱱᱟ᱾ ᱞᱟᱦᱟᱛᱮ ᱥᱮᱸᱜᱮᱞ ᱚᱵᱷᱤᱭᱟᱱ ᱪᱮᱫᱟᱜ ᱮᱢ ᱟᱲᱟᱜ ᱜᱤᱰᱤ ᱠᱮᱫᱟ? ᱞᱟᱦᱟᱛᱮ ᱫᱚ ᱵᱤᱦᱟᱨ ᱯᱨᱚᱫᱮᱥ ᱨᱮ ᱞᱮᱠᱟᱧ ᱛᱟᱦᱮᱸ ᱠᱟᱱ ᱜᱮᱭᱟ᱾ ᱟᱫᱚ ᱟᱹᱰᱤ ᱟᱭᱢᱟ ᱫᱤᱱ ᱱᱤᱭᱟᱹ ᱨᱮ ᱛᱟᱦᱮᱸ ᱦᱩᱭᱱᱟ, 7 ᱵᱚᱪᱷᱚᱨ ᱞᱮᱠᱟ ᱠᱟᱹᱢᱤ ᱦᱩᱭᱱᱟ᱾ ᱟᱫᱚ ᱢᱤᱫᱴᱮᱱ ᱵᱤᱦᱟᱨ ᱨᱮᱱᱟᱜ ᱡᱟᱦᱟᱸ ᱛᱤᱱᱟᱹᱜ ᱥᱛᱷᱟᱱᱤᱭᱚ ᱢᱩᱫᱽᱫᱟ ᱠᱚ ᱢᱮᱱᱟᱜᱼᱟ ᱟᱨ ᱱᱚᱰᱮᱱᱟᱜ ᱛᱤᱦᱤᱧ ᱟᱹᱨᱤᱪᱟᱹᱞᱤ ᱥᱮ ᱱᱚᱝᱠᱟᱱᱟᱜ ᱟᱹᱰᱤᱜᱟᱱ ᱞᱟᱭᱼᱞᱟᱠᱪᱟᱨ ᱱᱚᱰᱮᱱ ᱠᱚ ᱥᱟᱵ ᱨᱟᱠᱟᱵ ᱞᱟᱹᱜᱤᱫ ᱛᱮ ᱤᱧ ᱟᱯᱱᱟᱨ ᱥᱮᱫ ᱨᱮ ᱜᱩᱱᱟᱹᱱ ᱱᱟ, ᱪᱮᱫᱟᱜ ᱵᱟᱝ ᱵᱤᱦᱟᱨ ᱨᱮ ᱜᱮ ᱢᱤᱫᱴᱮᱱ ᱫᱟᱨᱮ ᱩᱢᱩᱞ ᱨᱚᱦᱚᱭ ᱠᱟᱛᱮᱫ, ᱚᱱᱟ ᱫᱟᱨᱮ ᱨᱮᱜᱮ ᱫᱟᱜ ᱫᱩᱞ ᱠᱟᱛᱮᱫ, ᱚᱱᱟ ᱪᱷᱟᱭᱟ ᱨᱮᱜᱮ ᱛᱟᱦᱮᱸ ᱠᱟᱛᱮᱫ ᱦᱚᱸ ᱵᱤᱦᱟᱨ ᱨᱮᱱᱟᱜ ᱢᱩᱫᱽᱫᱟ ᱛᱤᱦᱤᱧ ᱩᱴᱷᱟᱹᱣᱟ᱾ ᱟᱫᱚ ᱚᱱᱟ ᱞᱮᱠᱟ ᱛᱮᱜᱮ ᱛᱤᱦᱤᱧ ᱟᱯᱱᱟᱨ ᱥᱣᱮᱪᱪᱷᱟ ᱞᱮᱠᱟ ᱛᱮᱜᱮ ᱥᱚᱝᱜᱚᱴᱷᱚᱱ ᱵᱟᱝ ᱫᱩᱥᱤ ᱠᱟᱛᱮᱫ ᱤᱧ ᱱᱤᱭᱟᱹ ᱤᱥᱛᱚᱯᱷᱟᱧ ᱮᱢ ᱟᱠᱟᱫᱼᱟ, ᱚᱸᱰᱮ ᱠᱷᱚᱱ ᱤᱧ ᱵᱷᱮᱜᱟᱨ ᱮᱱᱟ᱾ ᱞᱮᱠᱤᱱ ᱱᱤᱭᱟᱹ ᱠᱟᱱᱟ ᱠᱤ ᱛᱮᱦᱮᱧ ᱫᱷᱟᱹᱨᱛᱤ ᱡᱟᱠᱟᱛ ᱨᱮ ᱡᱟᱦᱟᱸ ᱛᱤᱱᱟᱹᱜ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱟᱦᱟᱸ ᱫᱚ ᱫᱤᱥᱟ ᱱᱤᱨᱫᱮᱥ ᱮ ᱞᱟᱹᱭ ᱠᱟᱜ, ᱫᱮᱞᱟ ᱫᱷᱟᱹᱨᱛᱤ ᱡᱟᱠᱟᱛ ᱨᱮᱱᱟᱜ ᱟᱹᱫᱤᱵᱟᱹᱥᱤ ᱵᱚᱱ ᱡᱩᱢᱤᱫᱚᱜᱼᱟ ᱟᱨ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱚᱱ ᱞᱟᱹᱲᱦᱟᱹᱭᱟ, ᱱᱤᱭᱟᱹ ᱢᱟᱨᱜᱚᱫᱚᱨᱥᱚᱱ ᱱᱤᱛᱤ ᱫᱚ ᱟᱹᱰᱤ ᱢᱟᱨᱟᱝ ᱢᱟᱦᱟᱱ ᱜᱮ ᱛᱟᱭᱟ ᱟᱨ ᱚᱱᱟ ᱢᱟᱫᱽᱫᱷᱚᱢ ᱛᱮᱜᱮ ᱵᱚᱱ ᱡᱩᱢᱤᱫ ᱫᱟᱲᱮᱭᱟᱜᱼᱟ᱾ ᱟᱫᱚ ᱚᱱᱟ ᱞᱮᱠᱟ ᱛᱮᱜᱮ ᱛᱮᱦᱮᱧ ᱵᱤᱦᱟᱨ ᱨᱮᱱ ᱟᱹᱫᱤᱵᱟᱹᱥᱤ ᱢᱤᱫᱴᱮᱱ ᱟᱭᱟᱜ ᱚᱫᱷᱤᱠᱟᱨ ᱞᱟᱹᱜᱤᱫ ᱛᱮ ᱟᱡ ᱮ ᱞᱟᱹᱲᱦᱟᱹᱭ ᱫᱟᱲᱮᱭᱟᱜ, ᱚᱱᱟ ᱞᱮᱠᱟᱛᱮ ᱢᱤᱫᱴᱮᱱ ᱱᱤᱭᱟᱹ ᱫᱚ ᱵᱮᱱᱟᱣ ᱮᱱᱟ᱾ ᱟᱪᱪᱷᱟ, ᱟᱨᱦᱚᱸ ᱟᱭᱢᱟ ᱞᱮᱠᱟᱱ ᱥᱟᱣᱟᱞ ᱛᱟᱦᱮᱸ ᱠᱟᱱᱟ, ᱞᱮᱠᱤᱱ ᱚᱠᱛᱚ ᱟᱹᱰᱤ ᱠᱚᱢ ᱜᱮᱭᱟ᱾ ᱟᱨ ᱯᱮ ᱵᱟᱰᱟᱭ ᱜᱮᱭᱟ, ᱢᱤᱫ ᱵᱟᱨ ᱜᱟᱹᱠᱷᱩᱲᱤᱭᱟᱹ ᱢᱮᱱᱟᱜ ᱠᱚᱣᱟ, ᱠᱤᱪᱷᱩ ᱦᱚᱲ ᱟᱸᱡᱚᱢ ᱠᱚ ᱢᱮᱱᱟᱜ ᱠᱚ, ᱫᱩᱲᱩᱵ ᱵᱟᱲᱟ ᱟᱠᱟᱱᱟ ᱠᱚ᱾ ᱡᱮ ᱱᱚᱰᱮᱧ ᱥᱟᱣᱟᱞ ᱠᱟᱱᱟ, ᱟᱯᱮ ᱡᱤᱛᱱᱟ ᱵᱷᱤ ᱜᱚᱜᱚ ᱵᱟᱵᱟ ᱵᱚᱭᱦᱟ ᱦᱮᱱᱟᱜ ᱯᱮᱭᱟ, ᱱᱚᱰᱮᱧ ᱥᱟᱣᱟᱞ ᱫᱟ ᱱᱤᱭᱟᱹ ᱟᱵᱚ ᱥᱚᱢᱟᱡᱽ ᱞᱟᱹᱜᱤᱫ ᱛᱮ᱾ ᱱᱩᱠᱩ ᱡᱚ ᱜᱟᱹᱠᱷᱩᱲᱤᱭᱟᱹ ᱠᱚ ᱫᱩᱲᱩᱵ ᱟᱠᱟᱱᱟ, ᱥᱟᱹᱦᱤ ᱜᱮ ᱞᱟᱜᱟᱢ ᱞᱟᱹᱜᱤᱫ ᱠᱚ ᱠᱟᱹᱢᱤᱭᱟ? ᱠᱷᱟᱹᱞᱤ ᱢᱤᱫᱴᱮᱱ ᱥᱚᱝᱜᱚᱴᱷᱚᱱ ᱠᱚ ᱵᱮᱱᱟᱣ ᱠᱮᱫᱟ, ᱯᱟᱥᱮᱡ ᱵᱮᱱᱟᱣ ᱠᱟᱛᱮᱫ ᱦᱤᱡᱩᱜ ᱠᱟᱱ ᱫᱤᱱ ᱠᱚ ᱯᱟᱥᱮᱡ ᱠᱚ ᱚᱱᱟ ᱥᱚᱝᱜᱚᱴᱷᱚᱱ ᱠᱚ ᱤᱠᱟᱹ ᱜᱤᱰᱤ ᱠᱟᱜ, ᱯᱟᱥᱮᱡ ᱟᱵᱚ ᱟᱞᱤ ᱰᱷᱟᱹᱞᱤ ᱠᱟᱜ ᱠᱚ ᱛᱟᱭᱱᱚᱢ ᱛᱮ᱾ ᱟᱹᱭᱩᱨ ᱢᱟ ᱟᱹᱭᱩᱨ ᱠᱟᱜ ᱢᱮ, ᱞᱮᱠᱤᱱ ᱵᱟᱭ ᱞᱟᱦᱟᱜ ᱞᱮᱠᱷᱟᱡ ᱛᱚᱵᱮ? ᱟᱫᱚ ᱚᱱᱟᱛᱮ ᱱᱤᱭᱟᱹ ᱱᱩᱠᱩ ᱠᱚᱴᱷᱮᱡ ᱠᱩᱞᱤ ᱠᱩᱠᱞᱤ ᱡᱟᱹᱨᱩᱨᱤ ᱠᱟᱱ ᱜᱮᱭᱟ᱾ ᱟᱨ ᱵᱟᱵᱚᱱ ᱠᱩᱞᱤ ᱠᱩᱠᱞᱤ ᱫᱚᱦᱚᱭᱮᱫ ᱠᱟᱱ ᱠᱷᱟᱡ ᱟᱵᱚ ᱥᱚᱢᱟᱡᱽ ᱛᱟᱞᱟᱨᱮ ᱫᱚ ᱠᱟᱹᱦᱤ ᱱᱟ ᱠᱟᱹᱦᱤ ᱠᱩᱞᱤ ᱠᱩᱠᱞᱤ ᱵᱟᱵᱚᱱ ᱫᱚᱦᱚᱭᱮᱫ ᱠᱟᱱᱛᱮ ᱟᱵᱚ ᱥᱚᱢᱟᱡᱽ ᱛᱟᱞᱟᱨᱮ ᱟᱹᱞᱤ ᱰᱷᱟᱹᱞᱤᱜ ᱠᱟᱱᱟ᱾ ᱡᱟᱦᱟᱸᱭ ᱵᱟᱹᱲᱤᱡ ᱠᱟᱱᱟ, ᱡᱟᱦᱟᱸᱭ ᱵᱟᱹᱲᱤᱡ ᱠᱟᱱᱟ, ᱠᱩᱲᱤ ᱥᱮ ᱠᱚᱲᱟ ᱥᱮ ᱵᱟᱵᱟ ᱥᱮ ᱜᱚᱜᱚ, ᱟᱜᱟᱨ ᱩᱱᱤ ᱵᱟᱢ ᱫᱟᱨᱫᱷᱟᱢᱮ ᱠᱷᱟᱡ ᱥᱚᱢᱟᱡᱽ ᱫᱚ ᱦᱚᱱᱛᱮ ᱱᱚᱛᱮ ᱜᱮᱭᱟ ᱭᱟ ᱦᱟᱹᱞᱤ ᱰᱷᱟᱹᱞᱤᱜ ᱜᱮᱭᱟ᱾ ᱟᱫᱚ ᱚᱱᱠᱟ ᱞᱮᱠᱟᱛᱮ NH news ᱟᱭᱢᱟ ᱞᱮᱠᱟᱱᱮ ᱠᱳᱥᱤᱥ ᱫᱟ ᱥᱚᱢᱟᱡᱽ ᱛᱟᱞᱟᱨᱮ ᱥᱟᱣᱟᱞ ᱞᱟᱹᱜᱤᱫ᱾ ᱟᱨ ᱢᱟᱲᱟᱝ ᱨᱮ ᱢᱮᱱᱟᱭᱟ ᱜᱚᱢᱠᱮ, ᱢᱤᱫᱴᱮᱱ ᱢᱤᱫ ᱵᱟᱨ ᱠᱟᱛᱷᱟᱧ ᱠᱩᱞᱤᱭᱟ᱾ ᱟᱞᱚᱯᱮ ᱟᱥᱠᱮᱛᱚᱜᱼᱟ, ᱪᱮᱫᱟᱜ ᱪᱚ ᱱᱤᱭᱟᱹ ᱠᱚ ᱥᱟᱣᱟᱞ ᱫᱚ ᱥᱚᱢᱟᱡᱽ ᱨᱮ ᱞᱟᱹᱜᱤᱫ ᱫᱚ ᱟᱹᱰᱤ ᱡᱟᱹᱨᱩᱨᱤ ᱜᱮᱭᱟ᱾ ᱢᱟᱲᱟᱝ ᱨᱮ ᱜᱚᱢᱠᱮ, ᱟᱢᱟᱜ ᱧᱩᱛᱩᱢ ᱪᱮᱫ ᱠᱟᱱᱟ? ᱤᱧᱟᱹᱜ ᱧᱩᱛᱩᱢ ᱫᱚ ᱨᱟᱡᱟ ᱢᱟᱨᱰᱤ᱾ ᱟᱨ ᱱᱤᱛ ᱫᱚ ᱦᱟᱸᱜ ᱟᱹᱫᱤᱵᱟᱹᱥᱤ ᱚᱫᱷᱤᱠᱟᱨ ᱥᱚᱝᱜᱷᱚᱨᱥ ᱢᱳᱨᱪᱟ ᱨᱮᱱ ᱯᱨᱚᱫᱮᱥ ᱚᱫᱷᱭᱚᱠᱥ ᱞᱮᱠᱟᱛᱮ ᱱᱤᱭᱟᱹ ᱦᱟᱹᱞᱤ ᱫᱚ ᱱᱚᱣᱟ ᱯᱚᱫᱽᱵᱷᱟᱨ ᱨᱮ ᱦᱤᱱᱟᱹᱧᱟ᱾ ᱟᱪᱪᱷᱟ, ᱱᱤᱛᱚᱜ ᱱᱤᱭᱟᱹ ᱟᱹᱫᱤᱵᱟᱹᱥᱤ ᱥᱚᱝᱜᱷᱚᱨᱥ ᱢᱳᱨᱪᱟ ᱛᱤᱱᱟᱹᱜ ᱦᱟᱹᱵᱤᱡ ᱮ ᱠᱮᱴᱮᱡ ᱛᱮ ᱠᱟᱹᱢᱤ ᱫᱟᱲᱮᱭᱟᱜᱼᱟ ᱥᱮ ᱵᱟᱭ ᱠᱟᱹᱢᱤ ᱫᱟᱲᱮᱭᱟᱜᱼᱟ? ᱟᱫᱚ ᱛᱤᱱᱟᱹᱜ ᱫᱷᱟᱹᱵᱤᱡ ᱠᱟᱹᱢᱤ ᱫᱟᱲᱮᱭᱟᱜᱼᱟ ᱵᱟᱭ ᱠᱟᱹᱢᱤ ᱫᱟᱲᱮᱭᱟᱜᱼᱟ, ᱱᱤᱛ ᱫᱟᱨᱮ ᱨᱚᱦᱚᱭ ᱠᱟᱱᱟ, ᱱᱤᱛ ᱫᱟᱨᱮ ᱨᱚᱦᱚᱭ ᱠᱟᱱ ᱠᱷᱟᱡ ᱫᱟᱜ ᱦᱚᱸ ᱞᱟᱜᱟᱜᱼᱟ, ᱥᱯᱨᱮ ᱦᱚᱸ ᱞᱟᱜᱟᱜᱼᱟ᱾ ᱯᱩᱨᱟᱹ ᱟᱥ ᱦᱮᱱᱟᱜᱼᱟ ᱡᱮ ᱱᱚᱣᱟ ᱠᱚ ᱞᱟᱹᱜᱤᱫ ᱛᱮ ᱟᱞᱮ ᱯᱟᱵᱽᱞᱤᱠ ᱡᱟᱱᱛᱟ ᱭᱟ ᱥᱚᱢᱟᱡᱟᱜ ᱜᱚᱲᱚ ᱞᱮ ᱠᱷᱚᱡᱚᱜᱼᱟ ᱟᱨ ᱟᱞᱮ ᱦᱚᱸ ᱚᱱᱟ ᱞᱮᱠᱟᱛᱮ ᱜᱚᱲᱚ ᱞᱮ ᱮᱢᱟ ᱠᱚᱣᱟ, ᱡᱮ ᱥᱚᱝᱵᱤᱫᱷᱟᱱᱤᱠ ᱞᱮᱠᱟᱛᱮ ᱚᱠᱟ ᱜᱚᱲᱚ ᱞᱟᱜᱟᱜ ᱚᱱᱟ ᱞᱮᱠᱟ ᱟᱞᱮ ᱞᱮ ᱜᱚᱲᱚ ᱟᱠᱚᱣᱟ᱾ ᱜᱚᱢᱠᱮ, ᱟᱢ ᱪᱮᱫ ᱢᱮᱱᱛᱮ ᱤᱧ ᱠᱩᱞᱤ ᱠᱟᱱᱟ᱾ ᱟᱫᱚ ᱚᱠᱟ ᱥᱚᱝᱵᱤᱫᱷᱟᱱᱤᱠ ᱞᱮᱠᱟᱛᱮ ᱡᱚ ᱵᱷᱟᱨᱚᱛ ᱨᱮ ᱥᱚᱝᱵᱤᱫᱷᱟᱱ ᱡᱟᱦᱟᱸ ᱵᱮᱱᱟᱣ ᱠᱟᱱᱟ, ᱟᱨ ᱱᱚᱣᱟ ᱞᱮᱠᱟ ᱛᱮᱜᱮ ᱡᱟᱦᱟᱸ ᱚᱫᱷᱤᱠᱟᱨ ᱚᱠᱚᱭᱟᱜ ᱠᱚ ᱧᱟᱢᱟ, ᱱᱚᱣᱟ ᱞᱮᱠᱟ ᱛᱮᱜᱮ ᱠᱟᱹᱱᱩᱱᱤ ᱠᱟᱨᱣᱟᱭ ᱭᱟ ᱠᱟᱹᱢᱤ ᱜᱚᱲᱚ ᱮᱢᱚᱜ ᱦᱩᱭᱩᱜᱼᱟ᱾ ᱟᱸᱡᱚᱢ ᱠᱮᱫᱟ ᱯᱮ ᱢᱤᱫ ᱵᱟᱨ ᱠᱟᱛᱷᱟ ᱨᱮᱦᱚᱸ ᱟᱹᱰᱤ ᱱᱟᱯᱟᱭ ᱛᱮ᱾ ᱟᱨ ᱚᱸᱰᱮ ᱜᱚᱜᱚ ᱛᱟᱠᱚ ᱢᱮᱱᱟᱜ ᱠᱚᱣᱟ, ᱱᱩᱠᱩ ᱢᱤᱫ ᱵᱟᱨ ᱠᱟᱛᱷᱟ ᱱᱩᱠᱩ ᱠᱚᱜᱮ ᱢᱟᱨᱟᱝ ᱨᱮ᱾ ᱡᱚᱦᱟᱨ ᱜᱮ ᱢᱟᱨᱟᱝ ᱜᱚ, ᱚᱠᱟᱨᱮ? ᱡᱚᱦᱟᱨ ᱜᱮ᱾ ᱤᱧ ᱫᱚ ᱠᱤᱥᱟᱱᱜᱚᱸᱡᱽ ᱡᱤᱞᱟᱹ ᱨᱮᱱ ᱠᱟᱹᱱᱟᱹᱧ, ᱯᱩᱴᱷᱤᱭᱟᱹ ᱯᱨᱚᱠᱷᱚᱸᱰ ᱨᱮᱱ ᱠᱟᱹᱱᱟᱹᱧ᱾ ᱡᱚ ᱱᱤᱭᱟᱹ ᱟᱹᱫᱤᱵᱟᱹᱥᱤ ᱥᱚᱝᱜᱷᱚᱨᱥ ᱢᱳᱨᱪᱟ ᱛᱤᱱᱟᱹᱜ ᱦᱟᱹᱵᱤᱡ ᱢᱚᱡᱽ ᱛᱮᱭ ᱠᱟᱹᱢᱤᱭᱟ? ᱛᱤᱱᱟᱹᱜ ᱦᱟᱹᱵᱤᱡ ᱡᱚᱛᱚ ᱢᱚᱡᱽ ᱛᱮ ᱠᱟᱹᱢᱤᱭᱟ᱾ ᱡᱚᱛᱚ ᱦᱚᱲ ᱚᱱᱟ ᱥᱚᱝᱜᱚᱴᱷᱚᱱ ᱵᱟᱝ ᱦᱩᱭᱩᱜ ᱠᱟᱱ ᱛᱮ ᱟᱞᱮ ᱠᱤᱥᱟᱱᱜᱚᱸᱡᱽ ᱡᱤᱞᱟᱹ ᱠᱷᱚᱡ ᱞᱮ ᱦᱮᱡ ᱟᱠᱟᱱᱟ ᱱᱚᱰᱮ, ᱵᱚᱞᱮ ᱵᱚᱱ ᱥᱚᱝᱜᱚᱴᱷᱚᱱᱟ ᱡᱚᱛᱚ ᱦᱚᱲ, ᱡᱚᱛᱚ ᱦᱚᱲ ᱛᱮᱵᱚᱱ ᱥᱚᱝᱜᱚᱴᱷᱚᱱᱟ᱾ ᱱᱤᱛᱚᱜ ᱪᱮᱫᱟᱜ ᱞᱟᱹᱲᱦᱟᱹᱭ ᱡᱷᱟᱜᱽᱲᱟ ᱦᱩᱭᱩᱜ ᱠᱟᱱᱟ ᱫᱤᱠᱩ ᱯᱩᱥᱤ ᱥᱚᱸᱜᱮ? ᱪᱮᱫᱟᱜ ᱫᱤᱠᱩ ᱠᱚ ᱞᱟᱸᱫᱟ ᱟᱵᱚᱱᱟ? ᱦᱟᱺᱰᱤ ᱵᱚᱱ ᱧᱩ ᱠᱟᱜᱼᱟ, ᱦᱟᱺᱰᱤ ᱯᱟᱹᱣᱨᱟᱹ ᱧᱩ ᱠᱟᱛᱮ ᱦᱟᱱᱛᱮ ᱨᱮᱵᱚᱱ ᱤᱭᱟᱹ ᱠᱟᱜᱼᱟ, ᱵᱟᱹᱡᱤ ᱠᱟᱜᱼᱟ, ᱱᱚᱛᱮ ᱨᱮᱵᱚᱱ ᱨᱚᱲ ᱰᱷᱮᱬᱮ ᱰᱷᱮᱬᱮ᱾ ᱦᱚᱲᱟᱜ ᱥᱚᱝᱜᱚᱴᱷᱚᱱ ᱪᱤᱠᱟᱹᱛᱮ ᱵᱟᱝ ᱦᱩᱭᱩᱜ ᱠᱟᱱ ᱛᱟᱵᱚᱱᱟ? ᱚᱱᱟ ᱤᱭᱟᱹᱛᱮ ᱟᱞᱮ ᱞᱮ ᱦᱮᱡ ᱠᱟᱱᱟ ᱚᱸᱰᱮ ᱠᱷᱚᱡ, ᱵᱚᱞᱮ ᱵᱚᱱ ᱢᱤᱫ ᱤᱭᱟᱹ ᱵᱚᱱ ᱡᱩᱢ ᱵᱚᱱ ᱛᱟᱦᱮᱱᱟ, ᱡᱩᱢᱤᱫᱚᱜᱼᱟ ᱵᱚᱱ᱾ ᱟᱵᱚᱣᱟᱜ ᱥᱚᱝᱜᱚᱴᱷᱚᱱ ᱪᱤᱠᱟᱹᱛᱮ ᱵᱟᱝ ᱛᱟᱦᱮᱱᱟ? ᱟᱵᱚᱣᱟᱜ ᱥᱚᱝᱜᱚᱴᱷᱚᱱ ᱪᱤᱠᱟᱹᱛᱮ ᱵᱟᱝ ᱛᱟᱦᱮᱱᱟ? ᱡᱩᱢᱤᱫᱚᱜᱼᱟ ᱵᱚᱱ, ᱢᱤᱫ ᱡᱩᱢ ᱵᱚᱱ ᱛᱟᱦᱮᱱᱟ, ᱜᱚᱴᱟ ᱫᱤᱥᱚᱢ ᱨᱮᱱ ᱦᱚᱲ ᱢᱤᱫ ᱡᱩᱢ ᱵᱚᱱ ᱛᱟᱦᱮᱱᱟ᱾ ᱱᱤᱛᱚᱜ ᱧᱮᱞᱚᱜ ᱠᱟᱱᱟ, ᱟᱵᱚ ᱟᱭᱳ ᱡᱚᱱᱟ ᱠᱚ ᱱᱤᱭᱟᱹ ᱢᱚᱧᱪ ᱨᱮ ᱱᱤᱭᱟᱹ ᱥᱚᱢᱟᱡᱽ ᱞᱟᱹᱜᱤᱫ ᱛᱮ ᱪᱮᱫᱟᱜ ᱵᱟᱠᱚ ᱦᱤᱡᱩᱜ ᱠᱟᱱᱟ? ᱟᱭᱳ ᱡᱚᱱᱟ ᱱᱚᱣᱟ ᱥᱚᱢᱟᱡᱽ ᱞᱟᱹᱜᱤᱫ ᱛᱮ, ᱥᱚᱢᱟᱡᱽ ᱞᱚᱜ ᱠᱟᱱ ᱛᱟᱵᱚᱱᱟ, ᱱᱟᱥᱟᱜ ᱠᱟᱱ ᱛᱟᱵᱚᱱᱟ ᱥᱚᱢᱟᱡᱽ᱾ ᱚᱞ ᱯᱟᱲᱦᱟᱣ ᱜᱤᱫᱽᱨᱟᱹ ᱠᱚᱣᱟᱜ ᱵᱟᱝ ᱦᱩᱭᱩᱜᱚᱜ ᱠᱟᱱᱟ, ᱚᱱᱟᱛᱮ ᱥᱚᱢᱟᱡᱽ ᱞᱟᱹᱜᱤᱫ ᱛᱮ ᱟᱭᱳ ᱦᱚᱲ ᱠᱚ ᱦᱤᱡᱩᱜᱚᱜ ᱠᱟᱱᱟ᱾ ᱟᱭᱳ ᱠᱚ ᱵᱟᱵᱟ ᱠᱚ ᱡᱚᱛᱚ ᱠᱚᱛᱮ ᱵᱚᱱ ᱞᱟᱹᱲᱦᱟᱹᱭᱟ ᱫᱮᱱ, ᱪᱮᱫᱟᱜ ᱱᱚᱝᱠᱟ ᱦᱩᱭᱩᱜ ᱠᱟᱱᱟ ᱟᱵᱚ ᱟᱹᱫᱤᱵᱟᱹᱥᱤ ᱨᱮ? ᱱᱚᱣᱟ ᱥᱮᱸᱜᱮᱞ ᱥᱚᱢᱟᱡᱽ ᱤᱭᱟᱹ ᱥᱮᱣᱟ ᱪᱮᱠᱟᱛᱮ ᱱᱚᱝᱠᱟ ᱦᱩᱭᱩᱜ ᱠᱟᱱ ᱛᱟᱵᱚᱱᱟ? ᱥᱚᱝᱜᱚᱴᱷᱚᱱ ᱟᱵᱚᱱ, ᱚᱞ ᱯᱟᱲᱦᱟᱣ ᱪᱮᱫ ᱦᱚᱸ ᱵᱟᱝ, ᱦᱟᱺᱰᱤ ᱯᱟᱹᱣᱨᱟᱹ ᱨᱮᱜᱮ ᱵᱚᱱ ᱪᱟᱯᱟᱣ ᱠᱚᱜ ᱠᱟᱱᱟ᱾ ᱜᱤᱫᱟᱹᱨ ᱯᱤᱫᱟᱹᱨ ᱵᱟᱵᱚᱱ ᱯᱟᱲᱦᱟᱣ ᱞᱮᱠᱷᱟ ᱦᱚᱪᱚ ᱫᱟᱲᱮᱭᱟᱠᱚ ᱠᱟᱱᱟ᱾